ᱢᱟ ᱟᱯᱮ ᱥᱟᱱᱟᱢ ᱠᱚ ᱡᱚᱦᱟᱨ, ᱫᱩᱞᱟᱞ ᱜᱚᱢᱠᱮ, ᱟᱨ ᱟᱯᱮ ᱯᱮ ᱧᱮᱞ ᱫᱩᱞᱟᱞ ᱜᱚᱢᱠᱮ᱾ ᱛᱮᱦᱮᱧ ᱫᱚᱵᱚ ᱟᱞᱳᱪᱚᱱᱟᱭᱟ ᱡᱮ ᱩᱱᱩᱢ ᱯᱟᱹᱨᱤᱥ, ᱢᱮᱱᱫᱚ ᱥᱟᱱᱛᱟᱞᱤ ᱯᱨᱚᱱᱟᱣᱩᱱ ᱟᱨ ᱚᱱᱟ ᱨᱮᱭᱟᱜ ᱦᱟᱹᱴᱤᱧ, ᱢᱟᱱᱮ ᱠᱟᱣᱩᱱᱴᱥ ᱥᱟᱱᱛᱟᱞᱤ ᱯᱨᱚᱱᱟᱣᱩᱱ᱾ ᱛᱚ ᱥᱟᱱᱛᱟᱞᱤ ᱯᱨᱚᱱᱟᱣᱩᱱ ᱧᱮᱞ ᱞᱮᱠᱷᱟᱱ ᱪᱮᱫ ᱵᱚ ᱵᱩᱡᱷᱟᱹᱣᱟ? ᱩᱱᱩᱢ ᱯᱟᱹᱨᱤᱥ ᱢᱮᱱ ᱫᱚ ᱪᱮᱫ? ᱩᱱᱩᱢ ᱯᱟᱹᱨᱤᱥ ᱢᱟᱱᱮ ᱩᱢ ᱢᱟᱱᱮ, ᱩᱢ ᱢᱟᱱᱮ ᱦᱩᱭᱩᱜ ᱠᱟᱱᱟ ᱩᱱᱠᱩ, ᱴᱷᱤᱠ ᱜᱮᱭᱟ, ᱚᱱᱟ ᱫᱚ ᱩᱢ ᱢᱟᱱᱮ ᱫᱚ ᱴᱷᱤᱠ ᱜᱮᱭᱟ, ᱟᱨ ᱧᱩᱢ ᱢᱟᱱᱮ ᱫᱚ ᱧᱩᱢ ᱦᱟᱞᱟᱝ ᱥᱮ ᱪᱷᱟᱹᱴᱭᱟᱹᱨ ᱫᱚ᱾ ᱧᱩᱢ ᱢᱟᱱᱮ ᱦᱩᱭᱩᱜ ᱠᱟᱱᱟ ᱧᱩᱛᱩᱢ ᱥᱮ ᱪᱷᱟᱹᱴᱭᱟᱹᱨ ᱵᱚ ᱢᱮᱛᱟᱜ ᱠᱟᱱᱟ, ᱴᱷᱤᱠ ᱜᱮᱭᱟ? ᱢᱟᱱᱮ ᱧᱩᱛᱩᱢ ᱧᱩᱢ ᱥᱮ ᱪᱷᱟᱹᱴᱭᱟᱹᱨ ᱵᱚ ᱢᱮᱛᱟᱜ ᱠᱟᱱᱟ, ᱪᱷᱟᱹᱴᱭᱟᱹᱨ᱾ ᱴᱷᱤᱠ ᱜᱮᱭᱟ? ᱪᱷᱟᱹᱴᱭᱟᱹᱨ᱾ ᱢᱟᱱᱮ ᱧᱩᱛᱩᱢ ᱵᱚ ᱪᱷᱟᱹᱴᱭᱟᱹᱨ, ᱚᱱᱟ ᱠᱟᱛᱷᱟᱧ ᱞᱟᱹᱭ ᱠᱮᱫᱟ᱾ ᱛᱚ ᱡᱟᱦᱟᱸᱛᱮ ᱢᱟᱱᱮ ᱧᱩᱛᱩᱢ ᱩᱰᱩᱠ ᱠᱟᱛᱮ ᱡᱟᱦᱟᱸ ᱟᱹᱲᱟᱹ ᱛᱮ ᱫᱚᱜ ᱚᱞᱟ ᱚᱦᱚᱭᱟ, ᱚᱱᱟᱜᱮ ᱦᱩᱭᱩᱜ ᱠᱟᱱᱟ ᱢᱟᱱᱮ ᱡᱟᱦᱟᱱᱟᱜ ᱧᱩᱛᱩᱢ ᱵᱚᱫᱚᱞ ᱛᱮ ᱧᱩᱛᱩᱢ ᱛᱮ ᱚᱦᱚᱭᱟ ᱡᱟᱦᱟᱸᱭ, ᱚᱱᱟᱜᱮ ᱦᱩᱭᱩᱜ ᱠᱟᱱᱟ ᱧᱩᱛᱩᱢ ᱯᱟᱹᱨᱤᱥ᱾ ᱴᱷᱤᱠ ᱜᱮᱭᱟ, ᱛᱷᱚᱲᱟ ᱩᱫᱟᱦᱚᱨᱚᱱ ᱛᱤᱧ ᱞᱟᱹᱭᱟ ᱛᱮ᱾ ᱯᱤᱭᱳ ᱡᱮᱞᱮᱠᱟ ᱩᱫᱟᱦᱚᱨᱚᱱ ᱠᱟᱱᱟ, ᱴᱷᱤᱠ ᱜᱮᱭᱟ? ᱡᱮᱞᱮᱠᱟ ᱯᱤᱭᱳ, ᱟᱪᱪᱷᱟ, ᱯᱤᱭᱳ ᱱᱚᱣᱟ, ᱴᱷᱤᱠ ᱜᱮᱭᱟ? ᱯᱤᱭᱳ ᱱᱟᱯᱟᱭᱮ ᱯᱟᱲᱦᱟᱜᱼᱟ, ᱱᱟᱯᱟᱭ ᱜᱮ ᱯᱟᱲᱦᱟᱜᱼᱟ, ᱯᱟᱲᱦᱟᱜᱼᱟ᱾ ᱯᱤᱭᱳ ᱱᱟᱯᱟᱭᱮ ᱯᱟᱲᱦᱟᱜᱼᱟ, ᱴᱷᱤᱠ ᱜᱮᱭᱟ? ᱤᱱᱟᱹ ᱛᱟᱭᱚᱢ ᱦᱩᱭᱩᱜ ᱠᱟᱱᱟ ᱯᱤᱭᱳ ᱢᱟᱪᱮᱫ ᱟᱹᱰᱤ ᱛᱮᱫ, ᱟᱹᱰᱤ ᱛᱮᱫ, ᱢᱟᱱᱮ ᱟᱹᱰᱤ ᱛᱮᱫ ᱠᱚ ᱠᱩᱥᱤᱭᱟᱭᱟ᱾ ᱟᱹᱰᱤ ᱛᱮᱫ ᱠᱚ ᱠᱩᱥᱤᱭᱟᱭᱟ, ᱭᱟᱭᱟ᱾ ᱟᱫᱚ ᱠᱩᱥᱤᱭᱟᱭᱟ᱾ ᱤᱭᱟᱹ, ᱟᱫᱚ ᱱᱤᱭᱟᱹ 3 ᱱᱟᱢᱵᱟᱨ ᱦᱩᱭᱩᱜ ᱠᱟᱱᱟ᱾ ᱴᱷᱤᱠ ᱜᱮᱭᱟ? ᱤᱭᱟᱹ, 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 ᱦᱩᱰᱤᱧ ᱠᱚ, ᱢᱟᱱᱮ ᱠᱟᱹᱴᱤᱡ ᱜᱤᱫᱽᱨᱟᱹ, ᱦᱩᱰᱤᱧ ᱠᱚ, ᱦᱩᱰᱤᱧ ᱠᱚ, ᱟᱹᱰᱤ, ᱟᱹᱰᱤ ᱫᱩᱞᱟᱹᱲ ᱠᱚᱣᱟᱭ, ᱫᱩᱞᱟᱹᱲ, ᱫᱩᱞᱟᱹᱲ ᱠᱚᱣᱟᱭ᱾ ᱴᱷᱤᱠ ᱜᱮᱭᱟ? ᱤᱭᱟᱹ ᱦᱩᱰᱤᱧ ᱠᱚ ᱟᱹᱰᱤ ᱫᱩᱞᱟᱹᱲ ᱠᱚᱣᱟᱭ᱾ ᱤᱱᱟᱹ ᱛᱟᱭᱚᱢ ᱦᱩᱭᱩᱜ ᱠᱟᱱᱟ ᱨᱟᱢᱩ᱾ 4 ᱱᱟᱢᱵᱟᱨ, ᱨᱟᱢᱩ᱾ ᱨᱟᱢᱩ ᱵᱟᱡᱟᱨ ᱮ ᱥᱮᱱ ᱞᱮᱱᱟ᱾ ᱵᱟᱡᱟᱨ, ᱵᱟᱡᱟᱨ ᱮ ᱥᱮᱱ᱾ ᱴᱷᱤᱠ ᱜᱮᱭᱟ? ᱨᱟᱢᱩ, ᱨᱟᱢᱩ ᱵᱟᱡᱟᱨ ᱠᱷᱚᱱ, ᱵᱟᱡᱟᱨ, ᱵᱟᱡᱟᱨ ᱠᱷᱚᱱ, ᱠᱷᱚᱱ ᱩᱞ ᱮ, ᱩᱞ ᱮ ᱠᱤᱨᱤᱧ, ᱠᱤᱨᱤᱧ ᱟᱹᱜᱩ ᱠᱮᱜᱼᱟ, ᱟᱹᱜᱩ ᱠᱮᱜᱼᱟ᱾ ᱴᱷᱤᱠ ᱜᱮᱭᱟ? ᱛᱚ ᱤᱭᱟᱹ ᱱᱟᱯᱟᱭᱮ ᱯᱟᱲᱦᱟᱜᱼᱟ, ᱤᱭᱟᱹ ᱢᱟᱪᱮᱫ ᱟᱹᱰᱤ ᱛᱮᱫ ᱠᱚ ᱠᱩᱥᱤᱭᱟᱭᱟ, ᱤᱭᱟᱹ ᱟᱹᱰᱤ ᱦᱩᱰᱤᱧ ᱠᱚ ᱟᱹᱰᱤ ᱫᱩᱞᱟᱹᱲ ᱠᱚᱣᱟ᱾ ᱨᱟᱢᱩ ᱵᱟᱡᱟᱨ ᱥᱮᱱ ᱞᱮᱱᱟ, ᱨᱟᱢᱩ ᱵᱟᱡᱟᱨ ᱠᱷᱚᱱ ᱩᱞ ᱮ ᱠᱤᱨᱤᱧ ᱟᱹᱜᱩ ᱠᱮᱫᱟ᱾ ᱱᱚᱜᱼᱚᱭ ᱡᱮ ᱵᱟᱨ ᱵᱟᱨ ᱤᱭᱟᱹ ᱢᱮᱱ ᱦᱩᱭᱩᱜ ᱠᱟᱱᱟ, ᱥᱮ ᱵᱟᱨ ᱵᱟᱨ ᱨᱟᱢᱩ ᱢᱮᱱ ᱦᱩᱭᱩᱜ ᱠᱟᱱᱟ, ᱚᱱᱟ ᱵᱚᱫᱚᱞ ᱛᱮ ᱟᱨ ᱢᱤᱫᱴᱟᱝ ᱧᱩᱛᱩᱢ, ᱩᱯᱚᱧᱩᱛᱩᱢ᱾ ᱡᱮᱢᱚᱱ ᱟᱵᱚ ᱡᱩᱫᱤ ᱚᱱᱟ ᱠᱚ ᱱᱚᱝᱠᱟ ᱵᱚᱱ ᱞᱟᱹᱭᱟ ᱡᱮ ᱤᱭᱟᱹ ᱱᱟᱯᱟᱭᱮ ᱯᱟᱲᱦᱟᱜᱼᱟ, ᱩᱱᱤ ᱢᱟᱪᱮᱫ ᱟᱹᱰᱤ ᱠᱚ ᱠᱩᱥᱤᱭᱟ, ᱤᱭᱟᱹ ᱵᱚᱫᱚᱞ ᱛᱮ ᱩᱱᱤ ᱡᱩᱫᱤ ᱵᱚᱱ ᱞᱟᱜᱟᱣᱟ, ᱴᱷᱤᱠ ᱜᱮᱭᱟ, ᱩᱱᱤ ᱩᱱᱤ ᱡᱩᱫᱤ ᱵᱚ ᱞᱟᱜᱟᱣᱟ, ᱢᱟᱪᱮᱫ ᱟᱹᱰᱤ ᱛᱮᱫ ᱠᱚ ᱠᱩᱥᱤᱭᱟᱭᱟ ᱩᱱᱤ ᱦᱩᱰᱤᱧ ᱠᱷᱚᱱ, ᱩᱱᱤ ᱱᱚᱰᱮ ᱦᱚᱸ ᱩᱱᱤ ᱜᱮᱵᱚ ᱚᱞᱟ, ᱤᱭᱟᱹ ᱵᱚᱫᱚᱞ ᱛᱮ, ᱩᱱᱤ ᱦᱩᱰᱤᱧ ᱠᱚ ᱟᱹᱰᱤ ᱫᱩᱞᱟᱹᱲ ᱠᱚᱣᱟ᱾ ᱨᱟᱢᱩ ᱵᱟᱡᱟᱨ ᱮ ᱥᱮᱱ ᱞᱮᱱᱟ᱾ ᱨᱟᱢᱩ ᱵᱚᱫᱚᱞ ᱛᱮ ᱩᱱᱤ ᱵᱟᱡᱟᱨ ᱠᱚ ᱞᱟᱹᱭ ᱠᱤᱨᱤᱧ ᱟᱹᱜᱩ ᱞᱮᱫᱟ᱾ ᱵᱩᱡᱷᱟᱹᱣ? ᱛᱚ ᱢᱤᱫᱴᱟᱝ ᱟᱥᱚᱞ ᱧᱩᱛᱩᱢ ᱵᱟᱝ ᱵᱮᱵᱚᱦᱟᱨ, ᱢᱟᱱᱮ ᱵᱟᱨ ᱵᱟᱨ ᱵᱟᱝ ᱵᱮᱵᱚᱦᱟᱨ ᱠᱟᱛᱮ ᱚᱱᱟ ᱨᱮᱭᱟᱜ ᱢᱟᱱᱮ ᱮᱴᱟᱜ ᱧᱩᱛᱩᱢ, ᱚᱱᱟ ᱵᱚᱫᱚᱞ ᱛᱮ, ᱴᱷᱤᱠ ᱜᱮᱭᱟ? ᱡᱮᱢᱚᱱ ᱩᱱᱤ, ᱚᱱᱟ, ᱦᱟᱹᱱᱤ, ᱱᱚᱣᱟ, ᱟᱢ, ᱟᱵᱮᱱ᱾ ᱛᱚ ᱱᱚᱣᱟ ᱫᱚ ᱦᱩᱭᱩᱜ ᱠᱟᱱᱟ ᱩᱱᱩᱢ ᱯᱟᱹᱨᱤᱥ ᱨᱮᱭᱟᱜ ᱩᱫᱟᱦᱚᱨᱚᱱ᱾ ᱟᱫᱚ ᱥᱟᱱᱛᱟᱞᱤ ᱯᱨᱚᱱᱟᱣᱩᱱ ᱨᱮᱭᱟᱜ ᱩᱫᱟᱦᱚᱨᱚᱱ ᱠᱟᱱᱟ᱾ ᱴᱷᱤᱠ ᱜᱮᱭᱟ? ᱡᱮᱭᱥᱮ ᱱᱚᱰᱮ ᱤᱭᱟᱹ ᱵᱚᱫᱚᱞ ᱛᱮ ᱩᱱᱤ ᱫᱚ ᱵᱮᱵᱚᱦᱟᱨ ᱠᱮᱫᱟ, ᱩᱱᱤ ᱢᱟᱪᱮᱫ ᱟᱹᱰᱤ ᱠᱩᱥᱤᱭᱟᱭᱟ, ᱩᱱᱤ